ᱥᱳ ᱜᱟᱛᱮ ᱠᱚ, ᱫᱚᱥᱟᱨ ᱵᱷᱤᱰᱤᱭᱳ ᱦᱚᱸᱯᱮ ᱧᱮᱞ ᱠᱮᱫᱟ, ᱯᱟᱥᱮᱡ ᱵᱟᱹᱲᱤᱡ ᱟᱨ ᱢᱚᱡᱟ ᱠᱚ ᱵᱩᱡᱷᱟᱹᱣ ᱠᱮᱫᱟ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱠᱨᱤᱭᱮᱴ ᱠᱟᱫ ᱛᱟᱵᱚᱱᱟ, ᱩᱱᱤ ᱠᱚ ᱢᱮᱛᱟᱭ ᱟᱞᱵᱩᱱᱚᱥ ᱢᱩᱨᱢᱩ, ᱟᱨ ᱞᱤᱨᱤᱠᱥ ᱭᱟᱱᱤ ᱥᱮᱨᱮᱧ ᱚᱞ ᱠᱟᱫᱟ ᱩᱱᱤ ᱠᱚ ᱢᱮᱛᱟᱭ ᱟᱞᱵᱩᱱᱚᱥ ᱢᱩᱨᱢᱩ ᱜᱮ, ᱟᱨ ᱦᱤᱨᱳ ᱞᱮᱠᱟᱛᱮ ᱦᱮᱱᱟᱜ ᱠᱤᱱᱟ ᱯᱨᱚᱢᱤᱞᱟ ᱦᱮᱢᱵᱨᱚᱢ ᱟᱨ ᱟᱱᱩ ᱦᱮᱢᱵᱨᱚᱢ᱾ ᱳᱠᱮ, ᱥᱳ ᱯᱨᱚᱰᱭᱩᱥᱟᱨ ᱠᱟᱫ ᱛᱟᱵᱚᱱᱟᱭ ᱚᱱᱤᱛ ᱠᱩᱢᱟᱨᱤ ᱟᱨ ᱥᱮᱨᱮᱧ ᱠᱟᱫ ᱛᱟᱵᱚᱱᱟ ᱠᱤᱱ ᱴᱤᱱᱟ ᱦᱮᱢᱵᱨᱚᱢ ᱟᱨ ᱟᱞᱵᱩᱱᱚᱥ ᱢᱩᱨᱢᱩ, ᱱᱩᱠᱤᱱ ᱵᱟᱱᱟᱨ ᱢᱤᱞ ᱠᱟᱛᱮ ᱠᱤᱱ ᱥᱮᱨᱮᱧ ᱠᱟᱫᱟ᱾ ᱥᱳ ᱠᱮᱢᱮᱨᱟ ᱠᱟᱫ ᱛᱟᱵᱚᱱᱟᱭ ᱵᱟᱹᱵᱩ ᱢᱟᱨᱥᱟᱞ ᱟᱨ ᱢᱤᱭᱩᱡᱤᱠ ᱦᱩᱭ ᱠᱟᱱᱟ ᱮᱥᱴᱯᱮᱱ ᱥᱴᱩᱰᱤᱭᱳ ᱫᱩᱢᱠᱟ ᱠᱷᱚᱱ ᱜᱮ, ᱟᱨ ᱢᱮᱱᱮᱡᱢᱮᱱᱴ ᱠᱟᱫ ᱛᱟᱵᱚᱱᱟ ᱠᱤᱱ ᱡᱤᱵᱚᱱ ᱢᱩᱨᱢᱩ, ᱨᱟᱢᱮᱥᱣᱟᱨ ᱦᱮᱢᱵᱨᱚᱢ᱾ ᱳᱠᱮ, ᱥᱳ ᱥᱟᱯᱳᱨᱴ ᱨᱮ ᱦᱮᱱᱟᱜ ᱠᱚᱣᱟ ᱚᱱᱤᱞ ᱢᱩᱨᱢᱩ ᱟᱨ ᱥᱩᱱᱤᱞ ᱢᱟᱨᱟᱱᱰᱤ ᱟᱨ ᱢᱚᱱᱳᱡᱽ ᱢᱟᱨᱟᱱᱰᱤ, ᱨᱚᱥᱤᱠᱟ ᱢᱩᱨᱢᱩ᱾ ᱳᱠᱮ, ᱥᱳ ᱜᱟᱛᱮ ᱠᱚ, ᱱᱤᱭᱟᱹ ᱠᱤᱱ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱢᱚᱡᱽ ᱯᱮ ᱟᱹᱭᱠᱟᱹᱣ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱠᱚ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ᱾ ᱟᱨ ᱱᱤᱭᱟᱹ ᱠᱤᱱᱟᱜ ᱯᱷᱩᱞ ᱵᱷᱤᱰᱤᱭᱳ ᱦᱚᱸ ᱱᱤᱭᱟᱹ ᱠᱤᱱ ᱪᱮᱱᱮᱞ ᱨᱮ ᱡᱟᱹᱨᱩᱲ ᱯᱮ ᱧᱮᱞᱟ᱾ ᱳᱠᱮ᱾